ᱡᱚᱱᱚᱱᱤ ᱢᱤᱱᱥ ᱵᱟᱝ ᱛᱟᱱᱟ, ᱟᱞᱮ ᱛᱟᱭᱚ ᱠᱟᱞᱮ ᱛᱟᱭ ᱫᱟᱹᱭ ᱛᱟᱱᱟ᱾ ᱟᱯᱮ ᱠᱟᱯᱮ ᱛᱟᱭ ᱫᱟᱹᱭ ᱛᱟᱱ ᱫᱚ ᱥᱮᱱᱚᱜ ᱯᱮ ᱢᱮᱱᱮ᱾ ᱟᱫᱚ ᱟᱞᱮ ᱦᱟᱛᱩ ᱟᱨ ᱟᱞᱮ ᱚᱣᱟᱜ ᱵᱟᱠᱮ ᱛᱮ ᱚᱠᱟ ᱞᱮ ᱥᱮᱱᱚᱜᱼᱟ? ᱦᱟᱛᱩ ᱨᱮᱱ ᱠᱚ ᱴᱤᱨᱮ ᱚᱛᱟ ᱠᱚᱣᱟ, ᱩᱥᱠᱮ ᱵᱟᱫ ᱪᱟᱱᱟᱢ ᱟᱭ ᱜᱮ, ᱪᱟᱱᱟᱢ ᱫᱚ ᱤᱭᱟᱹ ᱯᱚᱭᱥᱟ ᱴᱟᱠᱟᱭ ᱤᱫᱤᱭ ᱛᱟᱱᱟ᱾ ᱱᱤ ᱵᱚᱦᱩᱛ ᱦᱟᱨᱟᱢᱤ ᱵᱟᱞᱟ ᱦᱚ, ᱵᱚᱦᱩᱛ ᱛᱩᱭᱩ ᱡᱩᱲᱤ ᱦᱚ᱾ ᱦᱟᱛᱩ ᱵᱷᱤᱛᱟᱹᱨ ᱨᱮ ᱵᱚᱭᱞᱟᱨ ᱯᱷᱟᱨᱢ, ᱵᱚᱭᱞᱟᱨ ᱠᱚᱣᱟᱜ ᱤᱥᱣᱟᱱ ᱛᱮ ᱦᱟᱛᱩ ᱨᱮᱱ ᱦᱚᱲ ᱠᱚ ᱠᱚᱞᱚ ᱵᱚᱞᱚ, ᱢᱩᱴᱮ ᱨᱮ ᱵᱚᱞᱚ ᱛᱟᱱᱟ, ᱠᱩᱭᱮᱢ ᱨᱮ ᱪᱟᱴᱟᱣ ᱛᱟᱱᱟ᱾ ᱤᱱᱠᱟᱹ ᱢᱤᱫᱴᱮᱱ ᱜᱷᱚᱴᱚᱱᱟ ᱠᱮᱱᱡᱚᱨ ᱰᱤᱥᱴᱨᱤᱠᱴ ᱢᱚᱞᱫᱟ ᱯᱚᱧᱪᱟᱭᱮᱛ ᱵᱚᱲᱚ ᱵᱷᱚᱫᱨᱚᱯᱩᱨ ᱦᱟᱛᱩ ᱨᱮ ᱢᱤᱫᱴᱮᱱ ᱵᱚᱭᱞᱟᱨ ᱯᱷᱟᱨᱢ ᱚᱵᱟ ᱟᱠᱟᱱᱟ᱾ ᱡᱚ ᱤᱱ ᱵᱚᱭᱞᱟᱨ ᱯᱷᱟᱨᱢ ᱨᱮ ᱤ ᱨᱮᱭᱟᱜ ᱥᱚᱣᱟᱱ ᱛᱮ ᱱᱮᱛᱟᱨ ᱨᱮᱱ ᱡᱚ ᱯᱟᱠᱟᱯᱟᱠᱤ ᱨᱮ ᱢᱮᱱᱟᱜᱼᱟ ᱦᱚᱲ ᱠᱚ, ᱟᱠᱚ ᱯᱩᱨᱮ ᱠᱚ ᱟᱠᱚᱣᱟᱜ ᱦᱚᱥ ᱩᱲᱟᱹᱣ ᱨᱟᱸᱜᱟ ᱠᱟᱱᱟ᱾ ᱪᱮ ᱟᱠᱚ ᱪᱮᱫ ᱞᱮᱠᱟ ᱱᱮᱛᱟᱨ ᱠᱚ ᱟᱜᱟᱢᱤ ᱫᱤᱱ ᱠᱚ ᱛᱟᱭ ᱤᱫᱤᱭᱟ, ᱢᱤᱫ ᱪᱟᱸᱫᱳ ᱢᱮᱱᱛᱮ ᱠᱚ ᱠᱟᱡᱤ ᱛᱟᱦᱮᱱᱟ, ᱢᱤᱫ ᱪᱟᱸᱫᱳ ᱵᱷᱤᱛᱤᱨ ᱨᱮ ᱟᱠᱚᱣᱟᱜ ᱡᱚ ᱚᱵᱚᱥᱛᱷᱟ, ᱢᱟᱱᱮ ᱢᱮᱫ ᱫᱟᱜ ᱡᱚᱨᱚ ᱠᱟᱛᱮ ᱠᱚ ᱠᱟᱡᱤ ᱨᱟᱸᱜᱟᱭ ᱛᱟᱦᱮᱱᱟ, ᱪᱮ ᱟᱞᱮ ᱱᱮᱜᱼᱮ ᱱᱮᱝᱠᱟ ᱚᱵᱚᱥᱛᱷᱟ ᱨᱮ ᱢᱮᱱᱟᱜ ᱞᱮᱭᱟ ᱢᱮᱱᱛᱮ᱾ ᱧᱮᱞ ᱯᱮ ᱛᱟᱦᱮᱱᱟ, ᱱᱮᱜᱼᱮ ᱵᱚᱭᱞᱟᱨ ᱯᱷᱟᱨᱢ ᱢᱤᱱ ᱡᱤᱞᱤᱝ ᱚᱸᱰᱮ ᱯᱷᱮᱱ ᱚᱱᱮ ᱞᱟᱜᱟᱣ ᱠᱟᱱᱟ ᱵᱩᱜᱤᱛᱮ᱾ ᱚᱸᱰᱮ ᱱᱮᱛᱟᱨ ᱨᱮ ᱟᱭ ᱡᱚ ᱜᱮᱥ ᱱᱮᱜᱼᱮ ᱱᱮᱯᱟᱛᱮ ᱥᱟᱢᱱᱟ ᱯᱟ ᱟᱵᱚ ᱧᱮᱞ ᱫᱟᱭᱮ ᱡᱟᱯᱟᱜ ᱨᱮ 15-20 ᱴᱤ ᱞᱮᱠᱟ ᱚᱲᱟᱜ ᱢᱮᱱᱟᱜᱼᱟ᱾ ᱟᱵᱚ ᱱᱮᱱ ᱥᱟᱭᱤᱰ ᱨᱮ ᱟᱭᱟᱜ ᱚᱯᱳᱡᱤᱴ ᱛᱮᱜᱮ ᱥᱤᱫᱷᱮ ᱯᱷᱮᱱ ᱪᱟᱹᱞᱩ ᱠᱟᱫᱮ᱾ ᱮᱱ ᱯᱷᱮᱱ ᱮᱱ ᱦᱚᱭᱚ ᱤᱱᱯᱟ ᱛᱮᱜᱮ ᱵᱮᱴᱟᱭ ᱛᱟᱱᱟ, ᱡᱟᱦᱟᱸ ᱯᱷᱚᱲᱚ ᱨᱮ ᱤᱱᱛᱟᱨ ᱨᱮᱱ ᱦᱚᱲ ᱠᱚ ᱤᱥᱩ ᱯᱩᱨᱮ ᱜᱮ ᱚᱥᱟᱱᱛᱤ ᱨᱮ ᱢᱮᱱᱟᱜ ᱠᱚᱣᱟ, ᱚᱥᱩᱵᱤᱫᱷᱟ ᱨᱮ ᱢᱮᱱᱟᱜ ᱠᱚᱣᱟ᱾ ᱫᱮᱠᱤ ᱱᱟ ᱟᱵᱚ ᱠᱩᱞᱤ ᱨᱮᱸᱜᱟ ᱠᱚᱣᱟ ᱪᱮ ᱟᱵᱚ ᱱᱮᱛᱟᱨ ᱨᱮᱱ ᱦᱚᱲ ᱠᱚ ᱱᱮᱱ ᱵᱚᱭᱞᱟᱨ ᱯᱷᱟᱨᱢ ᱤᱫᱤ ᱠᱟᱛᱮ ᱟᱠᱚ ᱪᱤᱢᱤᱱ ᱨᱟᱹᱥᱤᱠᱟᱹ ᱨᱮ ᱢᱮᱱᱟᱜ ᱠᱚᱣᱟ, ᱨᱟᱸᱥ ᱨᱮ ᱢᱮᱱᱟᱜ ᱠᱚᱣᱟ, ᱟᱵᱚ ᱠᱩᱞᱤ ᱧᱚᱜ ᱠᱚᱣᱟ᱾ ᱟᱫᱚ ᱱᱟᱜ ᱱᱮᱱ ᱦᱟᱛᱩ ᱨᱮᱱ, ᱟᱵᱚ ᱦᱟᱛᱩ ᱨᱮᱱ ᱦᱚᱲ ᱠᱚᱵᱚ ᱠᱩᱞᱤ ᱧᱚᱜ ᱠᱚᱣᱟ᱾ ᱟᱯᱮ ᱯᱮ ᱧᱮᱞ ᱫᱟᱲᱮᱭᱟᱜ ᱠᱟᱱᱟ ᱱᱮᱛᱟᱨ ᱦᱟᱛᱩ ᱨᱮᱱ ᱵᱩᱲᱦᱤ ᱵᱩᱲᱦᱤ ᱠᱚ ᱱᱮᱛᱟᱨ ᱨᱮ ᱢᱮᱱᱟᱜ ᱠᱚᱜᱮᱭᱟ᱾ ᱱᱟᱜ ᱟᱵᱚ ᱡᱚᱠᱷᱚᱡ ᱵᱚ ᱠᱩᱞᱤ ᱧᱚᱜ ᱠᱚᱣᱟ᱾ ᱟᱪᱪᱷᱟ, ᱟᱯᱮ ᱫᱚ ᱱᱮᱛᱟᱨ ᱯᱮ ᱚᱣᱟᱜ ᱛᱟᱨᱟ ᱯᱮ ᱢᱮᱱᱛᱮ ᱯᱮ ᱠᱟᱡᱤ ᱛᱟᱦᱮᱱᱟ? ᱱᱮᱛᱟᱨ ᱞᱮ ᱚᱣᱟᱜ ᱠᱟᱫᱟ᱾ ᱢᱟᱛᱨᱚ ᱱᱮᱛᱟᱨ ᱛᱮ ᱢᱟᱱᱮ 20-25 ᱯᱷᱩᱴ ᱥᱟᱺᱜᱤᱧ ᱨᱮ ᱢᱮᱱᱟᱜ ᱞᱮ ᱵᱨᱚᱭᱞᱟᱨ ᱯᱷᱟᱨᱢ ᱛᱮ᱾ ᱚᱸᱰᱮ ᱮᱱ ᱵᱚᱭᱞᱟᱨ ᱯᱷᱟᱨᱢ ᱢᱮᱱᱟᱜ ᱛᱮ ᱟᱯᱮ ᱨᱟᱸᱥᱟ ᱯᱮ ᱟᱫᱟᱭ ᱛᱟᱦᱮᱱᱟ ᱪᱮ ᱫᱩᱠᱩ ᱯᱮ ᱟᱫᱟᱭ ᱛᱟᱦᱮᱱᱟ? ᱵᱚᱦᱩᱛ ᱫᱩᱠᱩ ᱨᱮ ᱢᱮᱱᱟᱜ ᱞᱮᱭᱟ᱾ ᱱᱤᱫᱮ ᱥᱤᱸᱜᱤ ᱢᱟᱱᱮ 6 ᱴᱩ ᱡᱚ ᱠᱩᱞᱟᱨ ᱯᱷᱮᱱ ᱮ ᱞᱟᱜᱟᱣ ᱟᱠᱟᱫᱟ᱾ ᱟᱞᱮ ᱯᱟ ᱛᱮᱜᱮ ᱮᱱ ᱨᱮᱭᱟᱜ ᱦᱚᱭᱚ ᱦᱤᱡᱩᱜ ᱛᱟᱱᱮ, ᱡᱟᱦᱟᱸ ᱯᱷᱚᱲ ᱨᱮ ᱢᱟᱱᱮ ᱟᱞᱮ ᱡᱚᱢ ᱨᱮᱭᱟᱜ ᱱᱩ ᱨᱮᱭᱟᱜ ᱢᱟᱱᱮ ᱥᱟᱱᱛᱤ ᱜᱮ ᱠᱟᱞᱮ ᱟᱫᱟᱭ ᱛᱟᱱᱟ᱾ ᱵᱚᱦᱚᱜ ᱠᱚ ᱡᱮᱠᱮᱛ ᱢᱟᱱᱮ ᱦᱟᱹᱥᱩᱨ ᱮᱱᱟ ᱞᱮ ᱛᱟᱱᱟ, ᱠᱩᱭᱮᱢ ᱠᱚ ᱡᱮᱠᱮᱛ ᱪᱟᱴᱟᱣ ᱛᱟᱱ ᱜᱮᱞᱮ ᱟᱫᱟᱭ ᱛᱟᱱᱟ᱾ ᱯᱩᱨᱟᱹ ᱮᱠᱫᱚᱢ ᱯᱩᱨᱟᱹ ᱞᱮ ᱫᱩᱨᱵᱚᱲᱚ ᱜᱮ, ᱯᱩᱨᱟᱹ ᱮᱠᱫᱚᱢ ᱯᱮ ᱠᱚ ᱠᱟ ᱱᱟᱢᱚᱜ ᱛᱟᱱ ᱞᱮᱠᱟ ᱞᱮ ᱟᱫᱟᱭ ᱛᱟᱱᱟ᱾ ᱪᱤ ᱱᱤᱱᱛᱟᱨᱮ ᱢᱤᱰᱚ ᱱᱮᱱᱨᱮ ᱢᱤᱰᱚ ᱠᱳᱨᱳᱱᱟ ᱵᱷᱟᱭᱨᱟᱥ ᱪᱤᱠᱮᱱᱮ, ᱠᱳᱨᱳᱱᱟ ᱵᱷᱟᱭᱨᱟᱥ ᱛᱮ ᱢᱟᱱᱮ ᱱᱤᱭᱟᱹ ᱚᱸᱰᱚ ᱯᱩᱨᱟᱹ ᱰᱮᱧᱡᱟᱨ ᱵᱟᱞᱟ ᱵᱷᱟᱭᱨᱟᱥ ᱟᱞᱮᱭᱟ ᱚᱣᱟ ᱨᱮ ᱵᱚᱞᱚ ᱛᱟᱱᱟ, ᱟᱞᱮᱭᱟ ᱦᱚᱢᱚ ᱨᱮ ᱵᱚᱞᱚ ᱛᱟᱱᱟ, ᱢᱟᱱᱮ ᱥᱟᱱᱛᱤ ᱜᱮ ᱠᱟᱞᱮ ᱟᱫᱟᱭ ᱛᱟᱱᱟ᱾ ᱱᱤᱱᱛᱟᱨᱮ ᱡᱟᱱ ᱠᱩᱬᱤᱭᱟᱹ ᱢᱚᱭᱛᱚᱨ ᱠᱚ ᱦᱤᱡᱩᱜ ᱛᱟᱱᱟ ᱟᱞᱮᱭᱟ ᱠᱚ, ᱮᱱ ᱠᱚ ᱢᱮᱱᱮ ᱛᱟᱱᱟ ᱪᱤ ᱪᱤᱞᱤ ᱠᱮᱯᱮ ᱛᱟᱭᱤᱱ ᱛᱟᱱᱟ, ᱱᱤᱱᱛᱟᱨ ᱫᱚ ᱚᱸᱰᱚ ᱢᱩᱥᱤᱝ ᱟᱞᱮ ᱠᱤᱢᱤᱱᱚ ᱛᱟᱨᱟᱝ ᱠᱟᱞᱮ ᱮᱢᱤᱭᱟᱹ, ᱱᱤᱱᱛᱟ ᱛᱮ ᱦᱚᱱᱮᱨᱟᱣ ᱠᱟᱞᱮ ᱤᱫᱤᱭᱟᱹ, ᱱᱮᱞᱮᱠᱟᱱ ᱥᱚᱣᱟᱱ ᱨᱮᱫᱚ ᱟᱞᱮᱭᱚ ᱱᱤᱱᱛᱟ ᱵᱟᱞᱟᱣᱟ ᱫᱚ ᱪᱤᱞᱤ ᱠᱮᱞᱮ ᱦᱤᱡᱩᱜᱼᱮ, ᱤᱱᱠᱟ ᱠᱚ ᱠᱟᱡᱤᱨ ᱱᱟᱭ ᱛᱟᱱᱟ᱾ ᱮᱱᱫᱚ ᱟᱯᱮ ᱱᱮᱱ ᱚᱠᱚᱭ ᱵᱟᱭ ᱠᱮᱫᱟ ᱮᱱ ᱦᱚ ᱱᱮᱱ ᱦᱟᱛᱩ ᱨᱤᱱᱤᱡ ᱠᱟᱱᱟᱭ? ᱱᱮᱱ ᱦᱟᱛᱩ ᱨᱤᱱᱤᱡ ᱚᱵᱟ ᱛᱟᱱᱟ ᱢᱚᱠᱚᱨᱫᱷᱚᱡᱽ ᱢᱚᱦᱟᱱᱛᱚ᱾ ᱟᱭ ᱠᱟᱯᱮ ᱢᱟᱱᱟ ᱞᱤᱭᱮ? ᱱᱤ ᱢᱮᱱ ᱠᱮᱫᱟ ᱟᱭᱟᱨ ᱡᱚᱵ ᱱᱮᱱᱟ ᱪᱤᱠᱱᱮᱢ ᱵᱟᱭ ᱛᱮᱱᱮ ᱞᱮ ᱢᱮᱛᱟᱭ ᱛᱮᱱ ᱫᱚ ᱢᱮᱱ ᱠᱮᱫᱟ ᱱᱤᱱᱛᱟᱨᱮ ᱡᱚ ᱯᱷᱮᱵᱨᱤᱠᱮᱥᱚᱱ ᱢᱟᱱᱮ ᱜᱨᱤᱞ ᱜᱮᱴ ᱠᱚ ᱡᱷᱚᱨᱠᱟ ᱠᱚᱵᱟᱴ ᱠᱚᱧ ᱵᱟᱭᱭᱮ, ᱮᱱᱛᱮ ᱢᱮᱱ ᱠᱮᱫᱟ ᱱᱤᱱᱛᱟᱨᱮ ᱵᱟᱝᱫᱚ ᱜᱮᱨᱮᱡᱽ ᱤᱧ ᱠᱷᱩᱞᱟᱣᱭᱟ, ᱢᱤᱥᱮ ᱢᱮᱱ ᱠᱮᱫᱟ ᱱᱤᱱᱛᱟᱨ ᱯᱮᱴᱨᱳᱞ ᱴᱟᱝᱠᱤᱧ ᱵᱟᱭᱭᱮ ᱢᱮᱱᱮ᱾ ᱤᱱᱟ ᱣᱟ ᱵᱟᱭ ᱠᱮᱫ ᱵᱟᱫ ᱨᱮᱫᱚ ᱱᱤᱫᱮ ᱵᱷᱤᱛᱟᱹᱨ ᱛᱮ ᱢᱟᱱᱮ ᱵᱚᱭᱞᱚᱨ ᱠᱚ ᱟᱹᱜᱩ ᱠᱮᱫ ᱠᱚᱣᱟ, ᱢᱟᱱᱮ ᱮᱱᱮ ᱛᱮ ᱮᱠᱫᱚᱢ ᱰᱤᱡᱤ ᱤᱞᱮᱠᱴᱨᱤᱠ ᱡᱩᱫᱤ ᱵᱚᱱᱫᱚ ᱛᱟᱱ ᱫᱚ ᱰᱤᱡᱤ ᱪᱟᱞᱟᱣ ᱛᱟᱱᱟ 24 ᱜᱷᱚᱱᱴᱟ, ᱢᱟᱱᱮ ᱱᱮᱱ ᱥᱚᱣᱟᱱ ᱛᱮ ᱟᱞᱮ ᱯᱩᱨᱟᱹ ᱞᱮ ᱰᱚᱦᱚᱲ ᱵᱤᱠᱚᱲ ᱪᱟᱵᱟ ᱨᱮᱱᱟᱜ ᱛᱟᱱᱟᱞᱮ᱾ ᱟᱪᱪᱷᱟ, ᱮᱱᱫᱚ ᱟᱯᱮ ᱢᱟᱱᱟᱞᱤ ᱛᱮ ᱟᱯᱮᱭᱟᱜ ᱠᱟᱡᱤ ᱟᱭᱩᱢ ᱞᱮᱫᱟ ᱪᱮ ᱵᱟᱝ? ᱟᱭ ᱛᱤᱱᱟᱹᱜ ᱠᱟᱡᱤ ᱞᱮᱫᱟ? ᱤᱱᱟ ᱞᱮ ᱠᱟᱡᱤ ᱛᱮᱱ ᱫᱚ ᱮᱢᱱᱮ ᱛᱟᱱᱟ ᱟᱢᱩ ᱜᱚᱵᱷᱚᱨᱱᱢᱮᱱᱴ ᱨᱩ ᱚᱰᱚᱨ ᱟଣିᱪᱷᱤ᱾ ᱚᱸᱰᱮ ᱢᱮᱱ ᱠᱮᱫᱟ ᱢᱩ SP, DSP, collector ମାନକୁ ସମସ୍ତଙ୍କୁ ମୁଁ ମାନେ ମତେ ଅର୍ଡର ଦେଇଛନ୍ତି, ଯାହା କରିବା କଥା କର, ଯାଅ କଲେକ୍ଟର ପାଖକୁ ଯାଅ, ଯାଅ ଗଭର୍ଣ୍ଣମେଣ୍ଟ ପାଖକୁ ଯାଅ। ଏଇଠି ଯଦି ରହିବାର ଇଚ୍ଛା ନାହିଁ ତାହେଲେ ତୁମର ଘର ଏଇଠି ଉଠେଇ କରି ନେଇଯାଅ। ଏନ୍ରେ ᱫᱚ ᱟᱞᱮᱭᱟ ᱯᱩᱨᱩᱬᱟ ᱛᱮ ᱟᱞᱮᱭᱟ ᱵᱟᱥᱤᱱᱫᱟ ᱱᱤᱱᱛᱟᱨᱮ ᱮᱸᱜᱟ ᱟᱯᱩ ᱛᱟᱛᱟᱭᱟ ᱛᱮ ᱟᱞᱮᱭᱟ ᱯᱚᱴᱟ ᱵᱷᱩᱠᱛᱚ ᱡᱟᱭᱜᱟ ᱨᱮ ᱟᱞᱮᱭᱟ ᱣᱟ ᱢᱮᱱᱟ᱾ ᱮᱱᱫᱚ ᱟᱞᱮᱭᱟ ᱣᱟ ᱫᱩᱣᱟᱹᱨ ᱱᱤᱱᱛᱟ ᱛᱟᱛᱚᱢ ᱠᱮᱛ ᱟᱞᱮ ᱪᱤᱞᱤ ᱠᱮᱞᱮ ᱥᱮᱱᱚᱜᱼᱟ? ᱟᱪᱪᱷᱟ, ᱯᱩᱨᱩᱱᱮ ᱦᱚᱨᱟ ᱡᱚ ᱛᱟᱭ ᱠᱤᱱᱟ, ᱱᱮᱱ ᱠᱟᱡᱤ ᱡᱚᱵ ᱞᱮ ᱠᱟᱡᱤ ᱨᱮᱫᱚ ᱯᱩᱨᱩᱱᱮ ᱦᱚᱨᱟ ᱛᱟᱭ ᱠᱤᱱᱟ, ᱟᱞᱮᱭᱟ ᱠᱞᱚᱵ ᱣᱟ ᱮᱱᱛᱟᱨᱮ ᱱᱮᱞᱚ ᱛᱟᱱᱟ᱾ ᱢᱟ ᱛᱟᱨᱟᱬᱤ ᱢᱚᱦᱤᱞᱟ ᱥᱚᱝᱜᱚᱴᱷᱚᱱ ᱨᱮᱭᱟᱜ ᱮᱱ ᱯᱩᱨᱩᱱᱮ ᱦᱚᱨᱟ ᱮᱠᱫᱚᱢ ᱥᱟᱸᱜᱮ ᱥᱟᱸᱜᱮ ᱟᱭᱟᱜ ᱡᱚ ᱪᱟᱢᱪᱟ ᱠᱚ ᱢᱮᱱᱟᱜ ᱠᱚᱣᱟ, ᱮᱱ ᱠᱚ ᱮᱠᱫᱚᱢ ᱯᱩᱨᱟᱹ ᱮᱱᱛᱟᱨᱮ ᱱᱮᱫ ᱱᱮᱞᱚ ᱛᱟᱱᱟ, ᱤᱱᱟ ᱜᱮᱴ ᱮ ᱵᱚᱱᱫᱚ ᱠᱮᱫᱟ᱾ ᱮᱱᱫᱚ ᱟᱞᱮ ᱢᱮᱛᱟᱭ ᱛᱟᱱᱟ, "ᱟᱨᱮ ᱵᱟᱹᱵᱩ, ᱦᱚᱨᱟ ᱫᱚ ᱪᱤᱠᱟᱹᱱᱮ ᱢᱮᱱᱛᱮᱢ ᱵᱚᱱᱫᱚᱭ ᱛᱟᱱᱟ? ᱟᱢ ᱦᱚᱸ ᱛᱚ ᱮᱴᱟᱜ ᱠᱚᱣᱟᱜ ᱡᱟᱭᱜᱟ ᱨᱮᱢ ᱥᱮᱥᱮᱱ ᱛᱟᱱᱟ, ᱠᱟ ᱜᱟᱧ ᱠᱟᱧ ᱟᱭᱟ?" ᱢᱮᱱ ᱠᱮᱫᱟ᱾ ᱮᱱᱮ ᱛᱮᱱᱮ ᱱᱮᱛᱟᱨ ᱮᱱᱮ ᱯᱟᱭᱤᱯ ᱱᱮᱞᱚ ᱛᱟᱱᱟ ᱡᱚ DMF ᱛᱚᱨᱚᱯᱮ ᱛᱮ ᱡᱚ ᱫᱟᱜ ᱦᱩᱡᱩᱜ ᱛᱟᱱᱟ, ᱣᱟ ᱣᱟ ᱡᱚ ᱥᱟᱯᱞᱟᱭ ᱛᱟᱱᱟ᱾ ᱤᱱᱟ ᱮᱱ ᱠᱚ ᱪᱟᱱᱟᱢ ᱫᱮ ᱢᱮᱛᱟᱨ ᱠᱚ ᱛᱟᱱᱟ, "ᱮᱭ, ᱛᱚᱢᱮ ᱮᱰᱤ ᱠᱟᱧ ᱤᱭᱟᱹ ᱠᱚᱨᱪᱚ, ᱢᱚᱨ ᱜᱷᱚᱨᱚ ᱫᱮᱭ ᱠᱤ ᱱᱮᱭ ᱡᱟଓ᱾" ᱮᱱᱫᱚ ᱟᱭ ᱫᱚ ᱵᱳᱨᱤᱝ ᱢᱤᱰᱟ ᱩᱨᱮ ᱠᱮᱫᱟ ᱟᱭᱟ ᱣᱟ ᱛᱟᱨᱮ᱾ ᱤᱱᱟ ᱚᱝᱜᱚᱱᱵᱟᱲᱤ ᱨᱮ ᱦᱩᱡᱩᱜ ᱞᱮᱱ ᱵᱳᱨᱤᱝ ᱟᱭᱟ ᱵᱤᱞᱰᱤᱝ ᱛᱮ ᱨᱮ ᱵᱟᱭ ᱠᱮᱫᱟ᱾ ᱮᱱᱛᱮ ᱤᱱᱟ ᱪᱟᱱᱟᱢ ᱫᱚ ᱱᱟ ᱫᱚ ᱱᱮᱱ ᱫᱟᱜ ᱢᱟᱱᱮ ᱱᱮᱱ ᱥᱚᱨᱠᱟᱨᱮ ᱛᱮ ᱡᱚ ᱟᱞᱮᱭᱟᱜ ᱯᱷᱮᱥᱤᱞᱤᱴᱤ ᱡᱚ ᱥᱩᱵᱤᱫᱷᱟ ᱮᱢᱟᱞᱮ ᱛᱟᱱᱟ, ᱮᱱ ᱯᱟᱭᱤᱯ ᱭᱚ, ᱮᱱ ᱯᱟᱭᱤᱯ ᱛᱮᱱ ᱣᱟᱨᱠᱟᱨ ᱠᱚ ᱮᱱ ᱠᱚ ᱪᱟᱱᱟᱢ ᱫᱚ ᱱᱚᱢᱵᱚᱨ ᱠᱚ ᱟᱥᱤ ᱠᱮᱫ ᱠᱚᱣᱟ, ᱛᱩᱢᱚᱨ ᱴᱷᱤᱠᱟᱫᱟᱨ ᱠᱤᱭᱮ? ᱢᱩ ᱦᱟᱩᱪᱤ B class contractor. ᱮᱱᱛᱮ ᱤᱱᱠᱟᱭ ᱢᱟᱱᱟ ᱠᱮᱫ ᱛᱮ ᱚᱫᱷᱩᱨᱮ ᱠᱟᱱᱟ ᱱᱮᱱ ᱯᱟᱭᱴᱤ᱾ ᱮᱱᱫᱚ ᱫᱟᱜ ᱱᱟ, ᱫᱟᱜ ᱱᱮ ᱱᱤᱱᱛᱟᱨᱮ ᱱᱮᱞᱚᱜ ᱛᱟᱱᱟ, ᱱᱚᱲᱚ ᱠᱩᱣᱟᱹ ᱢᱤᱫ PHD ᱛᱚᱨᱚᱯ ᱯᱟᱭ ᱛᱮᱞᱮ ᱵᱩᱞᱤᱰᱟ, ᱟᱭᱟᱜ ᱡᱟᱭᱜᱟ ᱨᱮ ᱟᱞᱮᱭᱟᱜ ᱯᱟ ᱛᱮ ᱤᱱᱤᱛᱟᱝ ᱡᱚ ᱤᱭᱟᱹ ᱢᱮᱥᱤᱱ ᱡᱚ ᱵᱳᱨᱣᱮᱞ ᱢᱮᱥᱤᱱ ᱠᱟ ᱵᱚᱞᱚ ᱫᱚ ᱤᱱ ᱤᱱᱛᱟᱨ ᱞᱮ ᱵᱟᱭ ᱠᱮᱫᱟ᱾ ᱱᱟ ᱦᱚᱵᱟᱣ ᱛᱟᱱᱟ 7-8 ᱵᱚᱨᱥᱚ ᱟᱭᱟᱨ ᱱᱤᱱᱛᱟᱨ ᱨᱮ ᱮᱱ ᱴᱟᱝᱠᱤ ᱨᱮ ᱢᱚᱴᱚᱨ ᱨᱮ ᱯᱷᱤᱴᱤᱝ, ᱢᱟᱱᱮ ᱦᱮᱱᱰᱮᱞ ᱠᱚ ᱠᱷᱩᱞᱟᱣ ᱠᱮᱫᱟ, ᱯᱟᱭᱤᱯ ᱠᱚ ᱮᱱᱛᱮ ᱢᱚᱴᱚᱨ ᱨᱮ ᱫᱩᱵ ᱠᱮᱫᱟ ᱛᱮ 2 ᱵᱚᱨᱥᱚ ᱞᱮᱠᱟ ᱤᱴᱟᱹ ᱯᱷᱮᱠᱴᱨᱤ ᱠᱷᱩᱞᱟᱣ ᱠᱮᱫᱟ᱾ ᱪᱤᱢᱛᱤᱝ ᱟᱞᱮ ᱫᱟᱜ ᱞᱮ ᱫᱚᱨᱠᱟᱨᱮᱭᱮᱱᱟ, ᱱᱤᱱᱫᱩᱱᱮ ᱣᱟ ᱠᱚᱞᱮ ᱵᱟᱭ ᱛᱮᱱᱮ, ᱟᱭᱟ ᱵᱳᱨᱣᱮᱞ ᱛᱮ ᱮᱱ ᱯᱟᱭᱤᱯ ᱫᱟᱜ ᱞᱮ ᱟᱹᱜᱩᱭ ᱛᱮᱱᱮ, ᱮᱴᱟ ᱠᱚ ᱥᱚᱨᱵᱚᱥᱟᱫᱷᱟᱨᱚᱱᱠᱚᱨ ᱯᱟᱹᱭ ᱢᱮᱱ ᱠᱮᱫᱟ᱾ ᱮᱱᱫᱚ ᱱᱤᱭᱟ PHD ᱥᱚᱨᱵᱚᱥᱟᱫᱷᱟᱨᱚᱱᱠᱚᱨ ᱡᱚᱫᱤ ᱱᱮᱱ PHD ᱠᱩᱸᱭᱮ ᱴᱤᱭᱩᱵᱣᱮᱞ ᱵᱟᱭ ᱞᱮᱱᱟ, ᱮᱱᱫᱚ ᱪᱤᱠᱟᱹᱱᱮ ᱢᱮᱱᱛᱮ ᱟᱭᱟ ᱤᱭᱟᱹ ᱨᱮ ᱤᱴᱟᱹ ᱯᱷᱮᱠᱴᱨᱤ ᱠᱷᱩᱞᱟᱣ ᱠᱮᱫᱟ᱾ ᱤᱱᱟᱹ ᱢᱮᱱᱛᱮ ᱱᱤ ᱦᱟᱛᱩ ᱨᱮ ᱤᱱᱠᱟᱱ ᱫᱟᱫᱟᱜᱤᱨᱤ ᱱᱤ ᱦᱚᱵᱟᱣ ᱛᱟᱱᱟ, ᱢᱟᱱᱮ ᱱᱮᱛᱟ ᱠᱚᱣᱟᱜ ᱠᱩᱡᱤ ᱱᱮᱛᱟ, ᱤᱱᱟᱹ ᱢᱮᱱᱛᱮ ᱟᱭᱟᱜ ᱵᱚᱦᱩᱛ ᱦᱟᱛᱚ ᱢᱮᱱᱟᱜᱼᱟ, ᱵᱚᱦᱩᱛ ᱯᱚᱭᱥᱟ ᱢᱮᱱᱟᱜᱼᱟ᱾ ᱚᱸᱰᱮ ᱱᱤ ᱦᱟᱛᱩ ᱨᱮ ᱤᱱᱠᱟᱱ ᱢᱮᱲᱤᱭᱟᱹ ᱵᱟᱞᱟ ᱦᱚᱸ ᱦᱟᱛᱩ ᱨᱮᱱ ᱠᱚ ᱴᱤᱨᱟᱹᱣᱛᱟ ᱠᱚᱣᱟ, ᱩᱥᱠᱮ ᱵᱟᱫ ᱪᱟᱱᱟᱢ ᱟᱭ ᱜᱮ ᱪᱟᱱᱟᱢ ᱫᱚ ᱤᱭᱟᱹ ᱯᱚᱭᱥᱟ ᱴᱟᱠᱟ ᱤᱫᱤᱭ ᱛᱮᱱᱮ᱾ ᱱᱤ ᱵᱚᱦᱩᱛ ᱦᱟᱨᱟᱢᱤ ᱵᱟᱞᱟ ᱦᱚᱸ, ᱵᱚᱦᱩᱛ ᱛᱩᱭᱩ ᱡᱩᱲᱤ ᱦᱚᱸ᱾ ᱱᱤᱫᱟ ᱥᱮᱸᱜᱮ ᱪᱟᱞᱟᱣ ᱛᱟᱱᱟ, ᱮᱱᱮᱱ ᱯᱷᱮᱱᱟᱜ ᱪᱟᱞᱟᱣ ᱠᱟᱫ ᱛᱮ ᱟᱞᱮ ᱚᱣᱟᱜ ᱯᱟ ᱜᱮ ᱦᱟᱣᱟ ᱦᱤᱡᱩᱜ ᱛᱟᱱ ᱛᱮ ᱛᱟᱭᱱᱚ ᱠᱟᱞᱮ ᱛᱟᱭᱤᱱ ᱫᱟᱭ ᱛᱟᱱᱟ᱾ ᱱᱮᱛᱟᱨ ᱨᱮ ᱢᱟᱥᱴᱚᱨ ᱠᱤᱱ ᱠᱤᱱ ᱛᱟᱭ ᱠᱤᱱᱟ ᱮᱱ ᱚᱣᱟᱜ ᱡᱟᱯᱟᱜ ᱛᱟᱨ ᱤᱢᱤᱱ ᱥᱚᱣᱟᱱ ᱛᱟᱱᱟ, ᱥᱤᱠᱩ ᱠᱚ ᱱᱤᱢᱤᱱ ᱠᱚ ᱚᱴᱟᱝ ᱮᱱᱟ ᱢᱮᱱᱛᱮ ᱠᱤᱱ ᱢᱮᱱ ᱠᱮᱫᱟ ᱟᱨ ᱠᱤᱱ ᱧᱤᱨᱤᱭᱮᱱ᱾ ᱤᱱᱠᱤᱱ ᱦᱚᱸ ᱟᱞᱮᱭᱟᱜ ᱪᱤᱢᱤᱱ ᱱᱮᱛᱟ ᱦᱚᱨᱟ ᱛᱟᱭ ᱠᱤᱱᱟ, ᱮᱱ ᱦᱚᱨᱟ ᱞᱮ ᱥᱮᱱᱚᱜ ᱛᱟᱭ ᱠᱤᱱᱟ, ᱦᱚᱨᱟᱣᱟᱜ ᱮᱥᱮᱫ ᱠᱮᱫᱟ᱾ ᱮᱱᱛᱮ ᱞᱮ ᱠᱟᱡᱮᱭ ᱛᱟᱱᱛᱮ ᱢᱮᱱᱮᱭᱟ ᱪᱤᱠᱟ ᱜᱮ, ᱟᱯᱮ ᱡᱟ ᱦᱚᱨᱟ ᱯᱮ ᱥᱮᱱᱚᱜ, ᱡᱟ ᱦᱚᱨᱟ ᱯᱮ ᱥᱮᱱᱚᱜ, ᱟᱯᱮᱭᱟᱜ ᱟᱯᱮ ᱧᱮᱞᱮ ᱯᱮ, ᱤᱧ ᱫᱚ ᱤᱧᱟᱹᱧ ᱧᱮᱞᱮ᱾ ᱤᱧ ᱳᱣᱟᱨᱠ ᱚᱰᱟᱨ ᱤᱧ ᱟᱹᱜᱩ ᱠᱟᱫᱟ, ᱢᱟᱱᱮ ᱞᱳᱱ ᱟᱠᱟᱫᱟᱹᱧ, ᱤᱧᱟᱹᱧ ᱠᱚᱨᱟᱭ ᱜᱮᱭᱟ ᱢᱮᱱᱮᱭᱟ᱾ ᱟᱫᱚ ᱟᱞᱮ ᱚᱠᱚᱱᱟᱜ ᱞᱮ ᱥᱮᱱᱚᱜᱼᱟ, ᱟᱞᱮᱭᱟᱜ ᱚᱲᱟᱜ ᱫᱩᱣᱟᱹᱨ ᱵᱟᱜᱮ ᱠᱮᱛᱮ᱾ ᱤᱥᱩ ᱫᱩᱠᱩ ᱨᱮ ᱢᱮᱱᱟᱜ ᱞᱮᱭᱟ, ᱨᱟᱥᱟ ᱨᱮᱫᱚ ᱵᱟᱝ ᱞᱮᱭᱟ, ᱦᱚᱱ ᱠᱚ ᱡᱟᱠᱮᱱ ᱢᱟᱨᱮ ᱩᱛᱩ ᱠᱚ ᱠᱟᱠᱚ ᱡᱚᱢᱮ ᱛᱟᱱᱟ, ᱢᱮᱱᱰᱚ ᱢᱮᱱᱰᱚ ᱱᱤᱫᱟᱹ ᱨᱮᱸᱜᱮᱡ ᱠᱚᱛᱮ ᱠᱚ ᱜᱤᱛᱤᱡ ᱛᱟᱱᱟ ᱱᱮᱱ ᱥᱚᱣᱟᱱ ᱠᱚᱛᱮ᱾ ᱵᱚᱭᱞᱚᱨ ᱯᱟᱨᱟᱢ ᱦᱟᱛᱩ ᱵᱤᱪᱟᱨ ᱨᱮᱫᱚ ᱵᱚᱭᱞᱚᱨ ᱯᱟᱨᱟᱢ ᱫᱚ ᱠᱟᱢ ᱠᱷᱚᱞᱟᱭ ᱛᱮ ᱟᱠᱟ ᱡᱚᱱᱚ ᱱᱤᱢᱤᱱ ᱥᱚᱣᱟᱱ ᱛᱟᱱᱟ, ᱟᱞᱮ ᱛᱟᱭᱚ ᱠᱟᱞᱮ ᱛᱟᱭ ᱫᱟᱹᱭ ᱛᱟᱱᱟ᱾ ᱟᱯᱮ ᱠᱟᱯᱮ ᱛᱟᱭ ᱫᱟᱹᱭ ᱛᱟᱱ ᱫᱚ ᱥᱮᱱᱚᱜ ᱯᱮ ᱢᱮᱱᱮ, ᱟᱫᱚ ᱟᱞᱮ ᱦᱟᱛᱩ, ᱟᱞᱮᱭᱟᱜ ᱦᱟᱛᱩ ᱟᱨ ᱟᱞᱮ ᱚᱣᱟᱜ ᱵᱟᱠᱮ ᱛᱮ ᱚᱯᱟ ᱞᱮ ᱥᱮᱱᱚᱜᱼᱟ? ᱟᱡ ᱢᱮᱱᱮᱜᱼᱟ ᱪᱮ ᱟᱧ ᱠᱚᱞᱮᱠᱴᱚᱨ ᱛᱟᱭ ᱛᱮᱧ ᱚᱰᱚᱨᱤᱧ ᱟᱹᱜᱩ ᱠᱟᱫᱟ᱾ ᱟᱧ ᱚᱠᱚᱭ ᱪᱮᱱᱚᱜ ᱠᱟᱯᱮ ᱪᱤᱠᱟᱹ ᱫᱟᱹᱧ ᱛᱮ ᱥᱮᱱᱚᱜ ᱯᱮ ᱡᱩ ᱦᱟᱱ ᱠᱚᱞᱮᱠᱴᱚᱨ ᱛᱟᱜ ᱯᱮ ᱥᱮᱱᱚᱜ ᱨᱮᱭᱚ, ᱪᱤ ᱥᱚᱨᱠᱟᱨ ᱛᱟᱜ ᱯᱮ ᱥᱮᱱᱚᱜ ᱨᱮᱭᱚ᱾ ᱟᱧ ᱪᱮᱱᱚᱜ ᱠᱟᱯᱮ ᱪᱤᱠᱟᱹ ᱫᱟᱹᱧ ᱢᱮᱱᱮᱭᱟ᱾ ᱮᱱᱫᱚ ᱠᱚᱞᱮᱠᱴᱚᱨ ᱟᱨ ᱥᱚᱨᱠᱟᱨ ᱫᱚ ᱟᱭᱟᱜ ᱞᱟᱜᱮᱫ ᱢᱚᱠᱨᱩᱢ ᱢᱟᱱᱛᱚ ᱞᱟᱜᱮᱫ ᱢᱮᱱᱟᱜ ᱪᱤ ᱥᱚᱵᱤᱱ ᱦᱟᱛᱩ ᱥᱟᱭ ᱨᱮᱱ ᱠᱚ ᱟᱞᱟᱜ ᱫᱚ ᱢᱮᱱᱟᱜ᱾ ᱟᱪᱪᱷᱟ, ᱮᱱᱛᱮ ᱱᱟ ᱟᱵᱚ ᱠᱚ, ᱟᱠᱚ ᱱᱮᱱ ᱦᱟᱛᱩ ᱨᱮᱱ ᱦᱚᱲ ᱠᱚ ᱱᱮᱱ ᱣᱟᱜ ᱯᱷᱟᱨᱢ ᱡᱟᱯᱟᱜ ᱨᱮ ᱚᱠᱚᱱ ᱠᱚ ᱢᱮᱱᱟᱜ ᱠᱚᱣᱟ, ᱚᱠᱚᱱ ᱱᱮᱱ ᱟᱠᱚᱣᱟᱜ ᱡᱚ ᱜᱮᱥ ᱛᱮ ᱡᱚᱠᱚ ᱠᱚᱞᱚ ᱵᱚᱞᱚᱱ ᱛᱟᱱᱟ, ᱤᱱᱠᱩ ᱠᱚ ᱠᱟᱡᱤ ᱠᱮᱫᱟ ᱠᱤ ᱱᱤᱛᱟᱜ ᱨᱮ ᱟᱠᱚ ᱵᱚᱦᱩᱛ ᱚᱥᱩᱵᱤᱫᱷᱟ ᱨᱮ ᱢᱮᱱᱟᱜ ᱠᱚ ᱱᱮᱱ ᱯᱷᱟᱨᱢ ᱞᱟᱹᱜᱤᱫ ᱛᱮ᱾ ᱮᱱᱫᱚ ᱟᱠᱚ ᱠᱚ ᱢᱮᱱᱮ ᱛᱟᱱᱟ, ᱟᱭ ᱥᱟᱢᱟ ᱯᱷᱟᱨᱢ ᱱᱮᱛᱟᱨ ᱨᱮ ᱵᱟᱭ ᱠᱤᱱ ᱟᱭᱟᱨ ᱛᱮ ᱟᱭ ᱤᱴᱟᱹ ᱯᱷᱮᱠᱴᱨᱤ ᱪᱟᱹᱞᱩ ᱫᱟ, ᱮᱱᱫᱚ ᱯᱷᱟᱨᱢ ᱪᱤᱱᱛᱟᱹ ᱵᱟᱭ ᱛᱮᱠᱤᱱ ᱟᱭᱟᱨ ᱨᱮ ᱛᱮ ᱠᱩᱠᱞᱤ ᱞᱤ ᱠᱚᱫᱚ ᱱᱮᱛᱟᱨ ᱪᱤᱱᱟᱢ ᱵᱟᱭ ᱛᱟᱱᱟ, ᱠᱟᱜᱮ ᱱᱮᱛᱟᱨ ᱤᱴᱟᱹ ᱯᱷᱮᱠᱴᱨᱤ ᱯᱷᱮᱵᱨᱤᱠᱮᱥᱚᱱ ᱢᱮᱱᱛᱮ ᱢᱤᱫ ᱥᱮᱫ ᱠᱟᱡᱤ ᱠᱮᱫᱟ, ᱮᱱᱛᱮ ᱪᱟᱠᱟᱴ ᱠᱮᱫ ᱠᱚᱛᱮ ᱱᱮᱛᱟᱨ ᱡᱤᱞᱤᱝ ᱚᱣᱟᱜ ᱵᱟᱭ ᱠᱮᱫᱟ, ᱟᱯᱮ ᱯᱮ ᱧᱮᱞ ᱫᱟᱹᱭ ᱛᱟᱱ ᱜᱮᱭᱟ᱾ ᱮᱱᱮᱛᱮ ᱡᱤᱢᱛᱮᱝ ᱵᱚᱭᱞᱟᱨ ᱯᱷᱟᱨᱢ ᱵᱟᱭ ᱠᱮᱫᱟ, ᱮᱢᱛᱮᱝ ᱟᱠᱚ ᱢᱟᱱᱟᱭ ᱛᱮ ᱠᱤᱱᱟ ᱠᱚ, ᱪᱮ ᱱᱮᱛᱟᱨ ᱦᱟᱛᱩ ᱥᱟᱭ, ᱢᱟᱱᱮ ᱥᱟᱭ ᱵᱷᱤᱛᱤᱨ ᱨᱮ ᱵᱚᱭᱞᱟᱨ ᱯᱷᱟᱨᱢ ᱟᱞᱚᱢ ᱵᱟᱭ ᱢᱮᱱᱛᱮ᱾ ᱮᱱᱫᱚ ᱟᱡ ᱤᱧ ᱠᱚ ᱢᱮᱛᱟ ᱠᱚ ᱛᱟᱦᱮᱱᱟ, ᱟᱧᱟᱜ ᱥᱟᱱᱟᱝ, ᱟᱧᱟᱜ ᱨᱟᱥᱟ, ᱟᱧᱟᱜ ᱚᱛᱮ ᱨᱮ ᱟᱧ ᱵᱟᱭ ᱢᱮᱱᱛᱮ ᱠᱟᱡᱤ ᱠᱮᱫᱟ᱾ ᱟᱫᱚ ᱟᱯᱮ ᱡᱟᱦᱟᱱᱟᱜ ᱯᱮ ᱠᱚᱢᱯᱞᱮᱱ ᱛᱟᱦᱮᱱᱟ, ᱡᱟᱦᱟᱸ ᱯᱮ ᱤᱭᱟᱹ ᱛᱟᱦᱮᱱᱟ, ᱠᱚᱞᱮᱠᱴᱚᱨ ᱪᱮ ᱯᱩᱞᱤᱥ ᱠᱚᱛᱮ ᱟᱯᱮ ᱥᱮᱱᱚᱜ ᱨᱮᱭᱚ, ᱟᱧ ᱠᱟᱠᱚ ᱦᱮᱸᱜᱚ ᱟᱲᱟᱜ ᱫᱟᱹᱧ ᱢᱮᱱᱛᱮ ᱠᱟᱡᱤ ᱛᱟᱦᱮᱱᱟ᱾ ᱤᱢᱮᱱ ᱨᱮ ᱟᱡ ᱪᱤᱨᱜᱟᱹᱞᱚᱜ ᱛᱟᱦᱮᱱᱟ, ᱟᱫᱚ ᱩᱱᱤ ᱯᱩᱞᱤᱥ ᱠᱚ ᱛᱟᱨᱟᱝ ᱟᱭᱟᱜ ᱯᱚᱠᱮᱴ ᱨᱮ ᱥᱟᱵ ᱠᱟᱛᱮ ᱚᱱᱚᱨ ᱠᱚ ᱛᱟᱦᱮᱱᱟ, ᱠᱚᱞᱮᱠᱴᱚᱨ ᱛᱟᱨᱟᱝ ᱟᱭᱟᱜ ᱥᱟᱛ ᱨᱮ ᱢᱮᱱᱤᱡ ᱮ᱾ ᱵᱚᱫᱮ ᱯᱩᱞᱤᱥ ᱯᱨᱚᱥᱟᱥᱚᱱ ᱫᱚ ᱮᱱ ᱯᱚᱭᱥᱟ ᱵᱟᱞᱟ ᱦᱚᱲ ᱠᱚᱣᱟᱜ ᱠᱟᱡᱤ ᱟᱭᱢᱤᱭᱟ ᱢᱮᱱᱛᱮ ᱱᱮᱱ ᱦᱚᱲ ᱠᱚ, ᱟᱵᱚ ᱦᱚᱲ ᱠᱚᱛᱮ, ᱟᱹᱫᱤᱵᱟᱹᱥᱤ ᱜᱚᱨᱤᱵᱽ ᱦᱚᱲ ᱠᱚᱛᱮ ᱟᱨ ᱟᱠᱚᱣᱟᱜ ᱢᱚᱱ ᱵᱷᱤᱛᱤᱨ ᱨᱮ ᱮᱱᱮ ᱮᱱᱟ ᱥᱨᱤᱥᱴᱤ ᱵᱟᱝ ᱛᱟᱦᱮᱱᱟ᱾ ᱮᱱᱛᱮ ᱵᱚᱱ ᱧᱮᱞᱮᱭᱟ ᱪᱤ ᱱᱮᱱ ᱟᱠᱚᱣᱟᱜ ᱠᱟᱡᱤ ᱜᱚᱵᱷᱢᱮᱱᱴ ᱟᱭᱢᱮ ᱛᱮᱱᱟᱜ ᱪᱤ ᱵᱟᱱᱚ ᱪᱤ ᱮᱱ ᱢᱚᱠᱚᱨᱫᱚᱡᱽ ᱢᱟᱱᱛᱚ ᱪᱤ ᱱᱮᱱ ᱟᱛᱳ ᱨᱮᱱ ᱰᱚᱱ ᱞᱮᱠᱟ ᱡᱚ ᱮᱨᱟᱝ ᱵᱚᱨᱚ ᱠᱟᱛᱮ ᱱᱮᱛᱟᱨ ᱨᱮ ᱦᱟᱛᱩ ᱛᱟᱞᱟᱨᱮ ᱵᱚᱭᱞᱟᱨ ᱯᱷᱟᱨᱢᱮ ᱵᱟᱭ ᱠᱮᱫᱮ ᱟᱭᱟᱜ ᱠᱟᱡᱤ ᱠᱚᱨᱠᱮ ᱛᱟᱱᱟ᱾ ᱱᱮᱞᱮ ᱟᱵᱚ ᱦᱤᱡᱩᱜ ᱛᱮᱱ ᱫᱤᱱ ᱨᱮ᱾ ᱠᱮᱢᱨᱟᱢᱮᱱ ᱨᱚᱢᱮᱥ ᱞᱚ, ᱟᱹᱞᱤᱧ ᱯᱟᱱᱰᱩ ᱪᱚᱢᱯᱮ, ᱠᱚ ᱥᱟᱱᱛᱟᱲᱤ ᱱᱤᱭᱩᱡᱽ᱾